ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ ᱯᱚᱱᱚᱛ ᱨᱮᱱᱟᱜ ᱢᱮᱯ᱾ ᱳᱭᱮᱥᱴ ᱵᱮᱝᱜᱚᱞ ᱨᱮᱱᱟᱜ ᱮᱠᱫᱚᱢ ᱥᱟᱣᱩᱛᱷ ᱳᱭᱮᱥᱴ ᱥᱮᱫ ᱢᱮᱱᱟᱜ ᱟᱠᱟᱫᱟ ᱯᱩᱨᱩᱞᱤᱭᱟᱹ ᱰᱤᱥᱴᱨᱤᱠᱴ, ᱟᱨ ᱱᱚᱰᱮ ᱜᱮ ᱢᱮᱱᱟᱜ ᱟᱠᱟᱫᱟ ᱟᱡᱚᱫᱤᱭᱟᱹ ᱵᱩᱨᱩ᱾ ᱱᱚᱣᱟ ᱵᱩᱨᱩ ᱪᱮᱛᱟᱱ ᱨᱮ ᱯᱨᱮᱡᱮᱱᱴ ᱨᱮ 92 ᱜᱚᱴᱟᱝ ᱟᱹᱫᱤᱵᱟᱹᱥᱤ ᱟᱛᱳ ᱢᱮᱱᱟᱜ ᱟᱠᱟᱫᱟ᱾ ᱱᱚᱣᱟ ᱠᱚ ᱢᱩᱫᱽᱨᱮ ᱯᱮᱭᱟ ᱯᱩᱱᱭᱟ ᱜᱟᱱ ᱟᱛᱳ ᱫᱚ ᱢᱟᱞᱦᱮ ᱢᱩᱸᱰᱟᱹ ᱠᱚᱣᱟᱜ ᱠᱟᱱᱟ, ᱵᱟᱹᱠᱤ 88 ᱜᱚᱴᱟᱝ ᱫᱚ ᱥᱟᱱᱛᱟᱲ ᱟᱛᱳ ᱠᱟᱱᱟ᱾ ᱵᱷᱳᱴᱟᱨ ᱞᱤᱥᱴ ᱨᱮ 10,000 ᱦᱚᱲᱟᱜ ᱧᱩᱛᱩᱢ ᱢᱮᱱᱟᱜ ᱨᱮᱦᱚᱸ, ᱠᱚᱪᱤ ᱠᱟᱪᱟ ᱢᱮᱥᱟ ᱠᱟᱛᱮ ᱵᱟᱝ ᱵᱟᱝᱛᱮ 18,000 ᱛᱷᱮᱠᱮ 20,000 ᱦᱚᱲ ᱫᱚ ᱢᱮᱱᱟᱜ ᱟᱠᱟᱫ ᱠᱚᱣᱟ ᱱᱚᱰᱮ᱾ ᱥᱟᱰᱮᱱᱞᱤ ᱥᱴᱮᱴ ᱜᱚᱵᱷᱚᱨᱱᱢᱮᱱᱴ ᱥᱮ ᱯᱚᱱᱚᱛ ᱥᱚᱨᱠᱟᱨ ᱢᱤᱫᱴᱟᱝ ᱰᱤᱥᱤᱥᱚᱱ ᱮ ᱦᱟᱛᱟᱣ ᱠᱮᱫᱼᱟ ᱡᱮ ᱟᱡᱚᱫᱤᱭᱟᱹ ᱵᱩᱨᱩ ᱨᱮᱱᱟᱜ 234 ᱦᱮᱠᱴᱚᱨᱥ ᱮᱨᱤᱭᱟ ᱨᱮ ᱦᱟᱭᱰᱨᱳ ᱤᱞᱮᱠᱴᱨᱤᱥᱤᱴᱤ ᱥᱮ ᱡᱚᱞᱚ ᱵᱤᱫᱽᱭᱩᱛ ᱯᱨᱚᱡᱮᱠᱴ ᱵᱮᱱᱟᱜᱼᱟ᱾ ᱢᱮᱱᱠᱷᱟᱱ ᱟᱡᱚᱫᱤᱭᱟᱹ ᱵᱩᱨᱩ ᱩᱡᱟᱹᱲ ᱠᱟᱛᱮ ᱱᱚᱣᱟ ᱯᱨᱚᱡᱮᱠᱴ ᱦᱩᱭ ᱞᱮᱱᱠᱷᱟᱱ ᱚᱸᱰᱮ ᱨᱮᱱ ᱦᱚᱲ ᱠᱚᱣᱟᱜ ᱟᱹᱰᱤ ᱢᱩᱦᱤᱢ ᱫᱤᱱ ᱥᱮᱴᱮᱨᱚᱜ ᱠᱟᱱᱟ ᱢᱮᱱᱛᱮ ᱠᱚ ᱢᱚᱱᱮᱭᱮᱫᱟ᱾ ᱡᱮᱞᱮᱠᱟ ᱢᱟᱹᱱᱢᱤ ᱠᱚᱣᱟᱜ ᱯᱨᱚᱵᱞᱮᱢ ᱦᱩᱭᱩᱜᱼᱟ, ᱥᱟᱶᱛᱮ ᱚᱸᱰᱮ ᱨᱮᱱ ᱵᱤᱨ ᱵᱩᱨᱩ, ᱫᱟᱨᱮ ᱱᱟᱹᱲᱤ, ᱡᱤᱵᱽ ᱡᱤᱭᱟᱹᱞᱤ ᱠᱚᱣᱟᱜ ᱦᱮᱸᱫᱮ ᱨᱤᱢᱤᱞ ᱜᱩᱨᱞᱟᱹᱜ ᱠᱟᱱᱟ ᱢᱮᱱᱛᱮ ᱵᱟᱰᱟᱭ ᱧᱟᱢᱚᱜ ᱠᱟᱱᱟ᱾ ᱫᱮᱞᱟ ᱛᱚᱵᱮ ᱛᱮᱦᱮᱧᱟᱜ ᱥᱟᱛᱟᱢ ᱨᱮᱵᱚᱱ ᱵᱟᱰᱟᱭ ᱡᱚᱝ ᱜᱮ, ᱟᱡᱚᱫᱤᱭᱟᱹ ᱵᱩᱨᱩ ᱪᱮᱫᱟᱜ ᱮ ᱨᱟᱨᱟᱜ ᱠᱟᱱᱟ᱾ ᱱᱚᱣᱟ ᱤᱱᱥᱤᱰᱮᱱᱴ ᱵᱟᱰᱟᱭ ᱞᱟᱹᱜᱤᱫ ᱥᱮᱱᱚᱜ ᱦᱩᱭᱩᱜ ᱛᱟᱵᱚᱱᱟ 2002 ᱥᱟᱞ ᱨᱮ᱾ ᱪᱮᱫᱟᱜ ᱥᱮ 2002 ᱥᱟᱞ ᱨᱮᱱᱟᱜ ᱱᱚᱣᱟ ᱟᱡᱚᱫᱤᱭᱟᱹ ᱵᱩᱨᱩ ᱨᱮᱜᱮ ᱯᱩᱨᱩᱞᱤᱭᱟᱹ ᱯᱟᱢᱯ ᱥᱴᱳᱨᱮᱡᱽ ᱯᱨᱚᱡᱮᱠᱴ ᱠᱟᱹᱢᱤ ᱦᱚᱨᱟ ᱥᱴᱟᱨᱴ ᱞᱮᱱᱟ᱾ ᱱᱚᱣᱟ ᱯᱨᱚᱡᱮᱠᱴ ᱨᱮᱱᱟᱜ ᱢᱮᱱ ᱯᱟᱨᱯᱟᱥ ᱫᱚ ᱛᱟᱦᱮᱸ ᱠᱟᱱᱟ ᱦᱟᱭᱰᱨᱳ ᱤᱞᱮᱠᱴᱨᱤᱥᱤᱴᱤ ᱯᱟᱣᱟᱨ ᱯᱞᱟᱱᱴ ᱥᱮ ᱡᱚᱞᱚ ᱵᱤᱫᱽᱭᱩᱛ ᱠᱮᱱᱫᱨᱚ ᱵᱮᱱᱟᱣ᱾ ᱟᱨ ᱱᱚᱣᱟ ᱯᱟᱣᱟᱨ ᱯᱞᱟᱱᱴ ᱫᱚ ᱠᱚᱢ ᱵᱮᱥᱤ ᱡᱟᱦᱟᱸᱭ ᱜᱮ ᱟᱡᱚᱫᱤᱭᱟᱹ ᱵᱩᱨᱩ ᱫᱟᱬᱟᱱ ᱵᱚᱱ ᱥᱮᱱ ᱟᱠᱟᱱᱟ, ᱱᱚᱣᱟ ᱫᱚ ᱡᱷᱚᱛᱚ ᱦᱚᱲ ᱵᱚᱱ ᱧᱮᱞ ᱟᱠᱟᱫ ᱜᱮᱭᱟ᱾ ᱱᱚᱣᱟ ᱯᱨᱚᱡᱮᱠᱴ ᱨᱮᱱᱟᱜ ᱠᱚᱱᱥᱴᱨᱟᱠᱥᱚᱱ ᱫᱚ ᱡᱟᱯᱟᱱ ᱤᱱᱴᱟᱨᱱᱮᱥᱱᱟᱞ ᱠᱳᱚᱯᱟᱨᱮᱥᱚᱱ ᱮᱡᱮᱱᱥᱤ, ᱡᱟᱦᱟᱸ ᱨᱮᱱᱟᱜ ᱥᱚᱨᱴ ᱯᱷᱚᱨᱢ ᱫᱚ ᱦᱩᱭᱩᱜ ᱠᱟᱱᱟ ᱡᱟᱭᱠᱟ, ᱱᱩᱠᱩ ᱜᱮ ᱱᱚᱣᱟ ᱴᱮᱱᱰᱟᱨ ᱫᱚᱠᱚ ᱦᱟᱛᱟᱣ ᱞᱮᱫ ᱛᱟᱦᱮᱸᱫ᱾ ᱚᱱᱠᱟ ᱞᱮᱠᱟᱛᱮ ᱡᱷᱚᱛᱚ ᱠᱟᱹᱢᱤ ᱦᱚᱨᱟ ᱠᱚᱢᱯᱞᱤᱴ ᱠᱟᱛᱮ 2008 ᱥᱟᱞ ᱨᱮ ᱱᱚᱣᱟ ᱨᱮᱱᱟᱜ ᱜᱨᱮᱱᱰ ᱳᱯᱮᱱᱤᱝ ᱦᱩᱭ ᱞᱮᱱᱟ᱾ ᱵᱟᱰᱟᱭ ᱧᱟᱢᱚᱜ ᱠᱟᱱᱟ, ᱱᱚᱣᱟ ᱯᱟᱣᱟᱨ ᱯᱞᱟᱱᱴ ᱠᱷᱚᱱ ᱵᱟᱝᱢᱟ 900 ᱢᱮᱜᱟᱣᱟᱴ ᱯᱟᱣᱟᱨ ᱥᱟᱯᱞᱟᱭ ᱨᱮᱱᱟᱜ ᱠᱷᱚᱢᱚᱛᱟ ᱢᱮᱱᱟᱜ ᱛᱟᱭᱟ᱾ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ, ᱱᱚᱣᱟ ᱯᱟᱢᱯ ᱥᱴᱳᱨᱮᱡᱽ ᱯᱨᱚᱡᱮᱠᱴ ᱵᱮᱱᱟᱣ ᱠᱷᱟᱹᱛᱤᱨ ᱟᱭᱢᱟ ᱥᱟᱱᱛᱟᱲ ᱠᱚᱣᱟᱜ ᱦᱟᱥᱟ ᱡᱟᱭᱜᱟ ᱫᱟᱜ ᱞᱟᱛᱟᱨ ᱨᱮ ᱰᱩᱵᱩᱡ ᱞᱮᱱᱟ᱾ ᱯᱨᱚᱡᱮᱠᱴ ᱵᱮᱱᱟᱣ ᱞᱟᱦᱟ ᱡᱟᱦᱟᱸᱭ ᱦᱚᱲ ᱠᱚᱣᱟᱜ ᱠᱷᱮᱛ ᱛᱟᱦᱮᱸ ᱠᱟᱱᱟ ᱱᱚᱣᱟ ᱮᱨᱤᱭᱟ ᱨᱮ, ᱩᱱᱠᱩ ᱥᱟᱞᱟᱜ ᱢᱤᱫᱴᱟᱝ ᱵᱚᱱᱰ ᱠᱚ ᱥᱟᱭᱤᱱ ᱦᱚᱪᱚ ᱞᱮᱫ ᱠᱚ ᱛᱟᱦᱮᱸᱫ᱾ ᱚᱱᱟ ᱵᱚᱱᱰ ᱨᱮ ᱚᱞ ᱛᱟᱦᱮᱸ ᱠᱟᱱᱟ ᱡᱮ ᱚᱲᱟᱜ ᱯᱤᱪᱷᱤ ᱢᱤᱫᱴᱟᱝ ᱠᱟᱛᱮ ᱪᱟᱹᱠᱨᱤ ᱞᱮ ᱮᱢᱟ ᱯᱮᱭᱟ, ᱥᱟᱶᱛᱮ ᱡᱷᱚᱛᱚ ᱦᱚᱲᱟᱜ ᱚᱲᱟᱜ ᱨᱮᱜᱮ ᱤᱱᱰᱤᱵᱷᱤᱡᱩᱣᱟᱞᱤ ᱧᱩ ᱫᱟᱜ ᱨᱮᱱᱟᱜ ᱯᱟᱭᱤᱯ ᱞᱮ ᱵᱮᱵᱚᱥᱛᱷᱟ ᱟᱯᱮᱭᱟ᱾ ᱱᱚᱣᱟ ᱠᱚ ᱵᱮᱜᱚᱨ ᱦᱚᱸ ᱢᱮᱛᱟᱜ ᱠᱚ ᱛᱟᱦᱮᱸᱫ ᱠᱚ, ᱱᱚᱣᱟ ᱮᱨᱤᱭᱟ ᱨᱮ multi facility hospital, model school, college ᱮᱢᱟᱱ ᱠᱚᱞᱮ ᱵᱮᱱᱟᱣᱟ᱾ ᱢᱮᱱᱠᱷᱟᱱ ᱦᱟᱹᱠᱩ ᱦᱟᱹᱠᱩ ᱨᱚᱴᱮ, ᱱᱚᱣᱟ ᱯᱨᱚᱡᱮᱠᱴ ᱳᱯᱮᱱᱤᱝ ᱠᱟᱛᱮ ᱛᱮᱦᱮᱧ 15 ᱥᱟᱞ ᱦᱩᱭᱱᱟ, ᱢᱮᱱᱠᱷᱟᱱ ᱱᱤᱛ ᱫᱷᱟᱹᱵᱤᱡ ᱛᱮᱦᱚᱸ ᱢᱤᱫ ᱛᱤᱞᱢᱤᱧ ᱠᱟᱹᱢᱤ ᱜᱮ ᱵᱟᱝ ᱦᱩᱭ ᱟᱠᱟᱱᱟ᱾ ᱞᱳᱠᱟᱞ ᱦᱚᱲ ᱠᱚᱴᱷᱮᱱ ᱵᱟᱰᱟᱭ ᱧᱟᱢᱚᱜ ᱠᱟᱱᱟ ᱡᱮ 80 ᱡᱚᱱ ᱥᱤᱢᱯᱤᱞ ᱥᱤᱠᱩᱨᱤᱴᱤ ᱜᱟᱨᱰ ᱨᱮᱱᱟᱜ ᱪᱟᱹᱠᱨᱤ ᱠᱚ ᱮᱢ ᱟᱠᱟᱫ ᱠᱚᱣᱟ, ᱟᱨ ᱚᱱᱟ ᱦᱚᱸ ᱟᱵᱟᱨ ᱠᱚᱱᱴᱨᱟᱠᱪᱩᱭᱟᱞ᱾ ᱱᱚᱣᱟ ᱫᱚ ᱢᱤᱫᱴᱟᱝ ᱠᱮᱥ ᱯᱟᱨᱚᱢ ᱱᱟ᱾ ᱤᱱᱟᱹ ᱛᱟᱭᱚᱢ 2017 ᱥᱟᱞ ᱨᱮ ᱨᱟᱡᱽᱡᱚ ᱥᱚᱨᱠᱟᱨ ᱟᱨᱦᱚᱸ ᱟᱡᱚᱫᱤᱭᱟᱹ ᱵᱩᱨᱩ ᱨᱮ ᱥᱮᱢ ᱯᱨᱚᱡᱮᱠᱴ ᱵᱮᱱᱟᱣ ᱨᱮᱱᱟᱜ ᱮ ᱯᱞᱮᱱ ᱠᱮᱜᱼᱟ᱾ ᱚᱱᱟ ᱞᱟᱹᱜᱤᱫ ᱱᱚᱡᱚᱨ ᱨᱮ ᱯᱟᱲᱟᱣᱮᱱ ᱛᱟᱭᱟ ᱯᱮᱭᱟ ᱡᱟᱭᱜᱟ᱾ ᱚᱱᱟ ᱠᱚᱫᱚ ᱦᱩᱭᱩᱜ ᱠᱟᱱᱟ ᱴᱷᱩᱲᱜᱟ ᱱᱟᱹᱭ, ᱡᱟᱦᱟᱸ ᱫᱚ ᱥᱟᱱᱛᱟᱲ ᱠᱚ ᱢᱟᱨᱟᱝ ᱵᱩᱨᱩ ᱜᱟᱰᱟ ᱧᱩᱛᱩᱢ ᱛᱮᱵᱚᱱ ᱩᱨᱩᱢᱟ᱾ ᱥᱮᱠᱮᱱᱰ ᱫᱚ ᱵᱟᱸᱫᱳ ᱜᱟᱰᱟ ᱟᱨ ᱛᱷᱟᱨᱰ ᱫᱚ ᱠᱟᱱᱴᱷᱟᱲ ᱫᱟᱜ᱾ ᱱᱚᱣᱟ ᱠᱚ ᱯᱮᱭᱟ ᱯᱨᱚᱡᱮᱠᱴ ᱨᱮᱱᱟᱜ ᱴᱳᱴᱟᱞ ᱵᱟᱡᱮᱴ ᱫᱚ ᱦᱩᱭᱩᱜ ᱠᱟᱱᱟ 16,000 ᱠᱨᱳᱨ᱾ ᱞᱟᱦᱟ ᱞᱮᱠᱟᱜᱮ ᱱᱤᱭᱟᱹ ᱵᱟᱨ ᱦᱚᱸ ᱥᱮᱢ ᱠᱚᱱᱰᱤᱥᱚᱱᱥ ᱠᱚ ᱫᱚᱦᱚ ᱟᱠᱟᱫᱟ ᱡᱮ ᱡᱟᱦᱟᱸᱭ ᱠᱚᱣᱟᱜ ᱠᱷᱮᱛ ᱫᱟᱜ ᱛᱮ ᱰᱩᱵᱩᱡᱚᱜᱼᱟ, ᱮᱠᱚᱨ ᱯᱤᱪᱷᱩ ᱢᱤᱫ ᱦᱚᱲ ᱠᱟᱛᱮ ᱪᱟᱹᱠᱨᱤ ᱠᱚ ᱧᱟᱢᱟ ᱟᱨ ᱮᱨᱟᱣᱩᱱᱰ 5 ᱠᱤᱞᱳᱢᱤᱴᱟᱨᱥ ᱵᱷᱤᱛᱤᱨ ᱨᱮᱱ ᱟᱛᱳ ᱦᱚᱲ ᱠᱚᱫᱚ ᱯᱷᱨᱤ ᱤᱞᱮᱠᱴᱨᱤᱥᱤᱴᱤ ᱥᱟᱨᱵᱷᱤᱥ ᱠᱚ ᱧᱟᱢᱟ᱾ ᱤᱱᱟᱹ ᱠᱷᱟᱹᱛᱤᱨ ᱞᱳᱠᱟᱞ ᱨᱮᱸᱜᱮᱡ ᱱᱟᱪᱟᱨ ᱥᱟᱱᱛᱟᱲ ᱦᱚᱯᱚᱱ ᱠᱚᱣᱟᱜ ᱵᱨᱮᱱ ᱠᱚ ᱣᱟᱥ ᱫᱟ ᱫᱤᱱ ᱜᱮ ᱟᱨ ᱠᱩᱠᱢᱩ ᱠᱚ ᱧᱮᱞ ᱦᱚᱪᱚᱭᱮᱫ ᱠᱚᱣᱟ᱾ ᱩᱱ ᱚᱠᱛᱚ ᱯᱩᱨᱩᱞᱤᱭᱟᱹ ᱰᱤᱥᱴᱨᱤᱠᱴ ᱨᱤᱱᱤᱡ DM 13 ᱡᱩᱱ 2017 ᱦᱤᱞᱳᱜ ᱤᱞᱤᱜᱮᱞᱤ ᱵᱷᱟᱵᱮ ᱢᱤᱫᱴᱟᱝ ᱱᱳᱴᱤᱥ ᱮ ᱡᱟᱹᱨᱤ ᱞᱮᱫ ᱛᱟᱦᱮᱸᱫ᱾ ᱚᱱᱟ ᱱᱳᱴᱤᱥ ᱨᱮ ᱚᱞ ᱛᱟᱦᱮᱸ ᱠᱟᱱᱟ ᱡᱮ ᱟᱨᱦᱚᱸ ᱱᱟᱣᱟ ᱜᱟᱱᱛᱮ ᱦᱟᱭᱰᱨᱳ ᱤᱞᱮᱠᱴᱨᱤᱥᱤᱴᱤ ᱯᱨᱚᱡᱮᱠᱴ ᱦᱩᱭᱩᱜᱼᱟ ᱟᱨ ᱚᱸᱰᱮ ᱨᱮᱱ ᱦᱚᱲ ᱠᱚᱣᱟᱜ ᱵᱟᱝᱢᱟ ᱥᱚᱦᱚᱢᱚᱛ ᱢᱮᱱᱟᱜ ᱟᱠᱟᱫᱟ᱾ ᱯᱷᱚᱨᱮᱥᱴ ᱨᱟᱭᱤᱴ ᱮᱠᱴ 2006 ᱥᱮ ᱵᱚᱱᱟᱫᱷᱤᱠᱟᱨ ᱟᱭᱤᱱ 2006 ᱞᱮᱠᱟᱛᱮ ᱠᱳᱱᱳ ᱵᱤᱨ ᱨᱮ ᱥᱚᱨᱠᱟᱨ ᱡᱩᱫᱤ ᱡᱟᱦᱟᱱᱟᱜ ᱯᱨᱚᱡᱮᱠᱴ ᱵᱮᱱᱟᱣ ᱥᱟᱱᱟᱭᱮ ᱠᱟᱱ ᱠᱷᱟᱱ, ᱚᱱᱟ ᱵᱤᱨ ᱥᱟᱭᱤᱰ ᱨᱮ ᱢᱮᱱᱟᱜ ᱟᱠᱟᱱ ᱟᱛᱳ ᱨᱮᱱ ᱜᱨᱟᱢ ᱥᱚᱵᱷᱟ ᱨᱮᱱ 50% ᱢᱮᱢᱵᱟᱨᱥ ᱠᱷᱚᱱ ᱦᱚᱸ ᱡᱟᱹᱥᱛᱤ ᱦᱚᱲ ᱴᱷᱮᱱ ᱠᱷᱚᱱ ᱯᱟᱨᱢᱤᱥᱚᱱ ᱦᱟᱛᱟᱣ ᱦᱩᱭᱩᱜ ᱛᱟᱭᱟ᱾ ᱛᱟᱞᱟᱨᱮ ᱢᱤᱫᱴᱟᱝ ᱠᱟᱛᱷᱟᱧ ᱞᱟᱹᱭᱟᱜ ᱜᱮ, ᱡᱟᱦᱟᱸᱭ ᱠᱚ ᱱᱤᱛ ᱫᱷᱟᱹᱵᱤᱡ ᱛᱮ ᱯᱷᱚᱨᱮᱥᱴ ᱨᱟᱭᱤᱴ ᱮᱠᱴ 2006 ᱪᱮᱫ ᱠᱟᱱᱟ ᱵᱟᱝ ᱯᱮ ᱵᱟᱲᱟᱭᱟ, ᱟᱞᱮᱭᱟᱜ ᱱᱚᱣᱟ ᱵᱷᱤᱰᱤᱭᱳ ᱯᱮ ᱧᱮᱞ ᱫᱟᱲᱮᱭᱟᱜᱼᱟ᱾ ᱱᱚᱣᱟ ᱵᱷᱤᱰᱤᱭᱳ ᱨᱮᱱᱟᱜ ᱠᱚᱢᱮᱱᱴ ᱥᱮᱠᱥᱚᱱ ᱨᱮ ᱞᱤᱝᱠ ᱤᱧ ᱫᱚᱦᱚᱭᱮᱫᱟ, ᱚᱱᱟ ᱞᱤᱝᱠ ᱨᱮ ᱠᱞᱤᱠ ᱠᱟᱛᱮ ᱱᱚᱣᱟ ᱵᱷᱤᱰᱤᱭᱳ ᱯᱮ ᱧᱮᱞ ᱫᱟᱲᱮᱭᱟᱜᱼᱟ᱾ ᱡᱟᱭᱦᱳᱠ, ᱱᱤᱛᱚᱜ ᱫᱚ ᱟᱵᱚᱣᱟᱜ ᱢᱮᱱ ᱴᱚᱯᱤᱠ ᱨᱮᱵᱚᱱ ᱥᱮᱴᱮᱨ ᱞᱮᱱ ᱜᱮ᱾ ᱯᱩᱨᱩᱞᱤᱭᱟᱹ ᱨᱮᱱ DM March ᱨᱮᱱᱟᱜ 20 ᱛᱟᱹᱨᱤᱠᱷ ᱟᱨ 23 ᱛᱟᱹᱨᱤᱠᱷ 2017 ᱦᱤᱞᱳᱜ ᱱᱚᱣᱟ ᱯᱨᱚᱡᱮᱠᱴ ᱤᱫᱤ ᱠᱟᱛᱮ ᱚᱸᱰᱮ ᱨᱮᱱ ᱦᱚᱲ ᱠᱚ ᱥᱟᱞᱟᱜ ᱢᱤᱫᱴᱟᱝ ᱢᱤᱴᱤᱝ ᱞᱮᱫ ᱛᱟᱦᱮᱸᱫ ᱮ᱾ ᱚᱱᱟ ᱢᱤᱴᱤᱝ ᱨᱮ ᱵᱟᱝᱢᱟ ᱚᱱᱞᱤ 34 ᱜᱚᱴᱟᱝ ᱦᱚᱲ ᱠᱚ ᱵᱷᱩᱞ ᱵᱩᱡᱷᱟᱹᱣ ᱠᱟᱛᱮ ᱠᱚ ᱥᱟᱭᱤᱱ ᱦᱚᱪᱚ ᱞᱮᱫ ᱠᱚ ᱛᱟᱦᱮᱸᱫ᱾ ᱩᱱᱠᱩ ᱫᱚ ᱵᱟᱰᱟᱭ ᱜᱮ ᱵᱟᱝ ᱠᱚ ᱵᱟᱰᱟᱭ ᱛᱟᱦᱮᱸᱫ ᱡᱮ ᱚᱠᱟ ᱨᱮᱠᱚ ᱥᱟᱭᱤᱱ ᱫᱟ᱾ ᱩᱱᱠᱩ ᱢᱩᱫᱽᱨᱮ ᱥᱮᱴᱮᱨ ᱛᱟᱦᱮᱸ ᱞᱮᱱ ᱢᱤᱫ ᱦᱚᱲ ᱴᱷᱮᱱ ᱠᱷᱚᱱ ᱵᱟᱰᱟᱭ ᱧᱟᱢᱚᱜ ᱠᱟᱱᱟ ᱡᱮ ᱛᱤᱱ ᱦᱚᱲ ᱠᱚ ᱥᱮᱴᱮᱨ ᱞᱮᱱᱟ, ᱡᱷᱚᱛᱚ ᱦᱚᱲ ᱜᱮ ᱪᱚᱯ ᱡᱷᱤᱞᱟᱹᱯᱤ ᱠᱚ ᱮᱢᱟᱜ ᱠᱚ ᱛᱟᱦᱮᱸᱫ ᱟᱨ ᱠᱚ ᱢᱮᱛᱟᱜ ᱠᱚ ᱛᱟᱦᱮᱸᱫ ᱡᱮ ᱟᱯᱮᱭᱟᱜ ᱴᱤᱯᱷᱤᱱ ᱨᱮᱱᱟᱜ ᱮᱠᱥᱯᱮᱱᱰᱤᱪᱟᱨ DM ᱩᱫᱩᱜ ᱟᱭ ᱦᱩᱭᱩᱜᱼᱟ, ᱛᱚᱵᱮᱭᱮᱱᱟ ᱱᱚᱣᱟ ᱨᱮᱱᱟᱜ ᱯᱩᱭᱥᱟᱹ ᱧᱟᱢᱚᱜᱼᱟ᱾ ᱛᱟᱦᱚᱞᱮ ᱛᱤᱱ ᱦᱚᱲ ᱴᱤᱯᱷᱤᱱ ᱯᱮ ᱧᱟᱢ ᱠᱮᱜᱼᱟ, ᱚᱱᱟ ᱱᱚᱰᱮ ᱥᱟᱭᱤᱱ ᱯᱮ᱾ ᱵᱩᱡᱽ ᱫᱟᱲᱮᱭᱟᱜ ᱠᱟᱱᱟ ᱯᱮ ᱚᱠᱟ ᱞᱮᱠᱟ ᱯᱷᱨᱚᱰ ᱠᱚ ᱠᱚᱨᱟᱣ ᱠᱟᱫᱟ ᱱᱩᱠᱩ ᱦᱚᱲ ᱥᱟᱞᱟᱜ? ᱡᱟᱦᱟᱸ ᱮᱨᱤᱭᱟ ᱨᱮ ᱱᱚᱣᱟ ᱯᱨᱚᱡᱮᱠᱴ ᱦᱩᱭᱩᱜ ᱞᱟᱹᱜᱤᱫᱚᱜ ᱠᱟᱱᱟ, ᱚᱱᱟ ᱴᱚᱴᱷᱟ ᱨᱮᱱ ᱴᱳᱴᱟᱞ ᱯᱨᱟᱯᱛᱚ ᱵᱚᱭᱚᱥᱠᱚ ᱦᱚᱲ ᱜᱮᱠᱚ ᱦᱩᱭᱩᱜ ᱠᱟᱱᱟ 2000᱾ 2000 ᱨᱮᱱᱟᱜ 60% ᱫᱚ ᱦᱩᱭᱩᱜ ᱠᱟᱱᱟ 1200᱾ ᱡᱟᱦᱟᱸ ᱨᱮ 1200 ᱡᱚᱱ ᱦᱚᱲᱟᱜ ᱥᱟᱭᱤᱱ ᱞᱟᱜᱟᱣ ᱞᱟᱹᱠᱛᱤ ᱠᱟᱱᱟ, ᱚᱸᱰᱮ ᱪᱤᱠᱟᱹᱛᱮ ᱥᱚᱨᱠᱟᱨ ᱚᱱᱞᱤ 34 ᱜᱚᱴᱟᱝ ᱦᱚᱲᱟᱜ, ᱡᱟᱦᱟᱸᱭ ᱫᱚ ᱟᱵᱟᱨ ᱱᱚᱣᱟ ᱯᱨᱚᱡᱮᱠᱴ ᱤᱫᱤ ᱠᱟᱛᱮ ABCD ᱜᱮ ᱵᱟᱝ ᱠᱚ ᱵᱟᱲᱟᱭᱟ, ᱩᱱᱠᱩᱣᱟᱜ ᱥᱟᱭᱤᱱ ᱧᱮᱞᱛᱮ ᱱᱳᱴᱤᱥ ᱮ ᱡᱟᱹᱨᱤ ᱫᱟᱲᱮᱭᱟᱫᱟ? ᱟᱨ ᱱᱩᱱᱟᱹᱜ ᱠᱤᱪᱷᱩ ᱛᱟᱭᱚᱢ ᱯᱚᱨ ᱠᱷᱚᱱ ᱜᱮ ᱟᱡᱳᱫᱤᱭᱟᱹ ᱵᱩᱨᱩ ᱪᱮᱛᱟᱱ ᱨᱮ ᱱᱟᱱᱟ ᱦᱩᱱᱟᱹᱨ ᱟᱹᱫᱤᱵᱟᱹᱥᱤ ᱥᱚᱝᱜᱚᱴᱷᱚᱱ ᱠᱚᱣᱟᱜ ᱯᱨᱚᱴᱮᱥᱴ ᱧᱮᱞ ᱧᱟᱢ ᱞᱮᱱᱟ᱾ ᱟᱡᱳᱫᱤᱭᱟᱹ ᱨᱤᱱᱤᱡ ᱯᱨᱚᱠᱨᱤᱛᱤ ᱵᱟᱪᱟᱣ, ᱟᱹᱫᱤᱵᱟᱹᱥᱤ ᱵᱟᱪᱟᱣ ᱢᱚᱧᱪᱚ ᱨᱮᱱ ᱢᱤᱫ ᱞᱤᱰᱟᱨ ᱥᱟᱞᱟᱜ ᱤᱧ ᱨᱚᱯᱚᱲ ᱮᱱᱟ, ᱡᱟᱦᱟᱸᱭ ᱜᱟᱶᱛᱟ ᱫᱚ ᱱᱚᱣᱟ ᱤᱫᱤ ᱠᱟᱛᱮ ᱟᱹᱰᱤ ᱡᱳᱨ ᱠᱚ ᱞᱟᱹᱲᱦᱟᱹᱭ ᱠᱟᱱᱟ ᱥᱚᱨᱠᱟᱨ ᱥᱟᱞᱟᱜ᱾ ᱠᱚᱱᱵᱷᱟᱨᱥᱮᱥᱚᱱ ᱨᱮᱱᱟᱜ ᱦᱩᱰᱤᱧ ᱵᱷᱚᱭᱮᱥ ᱨᱮᱠᱚᱨᱰ ᱤᱧ ᱟᱸᱡᱚᱢ ᱦᱚᱪᱚ ᱞᱮᱯᱮ ᱜᱮ᱾ ᱦᱮᱸ, ᱡᱚᱦᱟᱨ ᱜᱮ ᱜᱚᱢᱠᱮ, ᱟᱹᱞᱤᱧ ᱫᱚ ᱚᱞ ᱤᱛᱩᱱ ᱠᱷᱚᱱ ᱚᱱᱚᱱᱛᱚ ᱠᱤᱥᱠᱩ ᱞᱤᱧ ᱞᱟᱹᱭᱮᱫ ᱛᱟᱦᱮᱸᱫ᱾ ᱱᱚᱣᱟ ᱠᱤ ᱟᱹᱵᱤᱱ ᱠᱤ ᱟᱡᱳᱫᱤᱭᱟᱹ ᱨᱮᱱ ᱜᱩᱞᱟᱱ ᱢᱩᱨᱢᱩ ᱵᱤᱱ ᱞᱟᱹᱭᱮᱫᱟ? ᱦᱮᱸ, ᱦᱮᱸ, ᱟᱹᱞᱤᱧ ᱜᱮ ᱜᱩᱞᱟᱱ ᱢᱩᱨᱢᱩ᱾ ᱟᱪᱪᱷᱟ, ᱟᱯᱮ ᱚᱱᱟ ᱟᱡᱳᱫᱤᱭᱟᱹ ᱵᱩᱨᱩ ᱪᱮᱛᱟᱱ ᱨᱮ ᱴᱷᱩᱲᱜᱟ ᱯᱨᱚᱡᱮᱠᱴ ᱤᱫᱤ ᱠᱟᱛᱮ ᱡᱟᱦᱟᱸ ᱱᱤᱛᱚᱜ ᱮᱯᱮᱨᱦᱮᱸᱰᱮᱡ ᱨᱟᱠᱟᱵ ᱟᱠᱟᱱᱟ ᱥᱮ ᱯᱨᱚᱵᱞᱮᱢ ᱨᱟᱠᱟᱵ ᱟᱠᱟᱱᱟ, ᱟᱯᱮ ᱪᱮᱫ ᱯᱮ ᱠᱷᱚᱡᱚᱜ ᱠᱟᱱᱟ? ᱟᱯᱮ ᱠᱤ ᱚᱱᱟ ᱵᱟᱝ ᱯᱮ ᱠᱷᱚᱡᱚᱜ ᱠᱟᱱᱟ? ᱵᱟᱝ, ᱵᱟᱝ, ᱟᱞᱮ ᱯᱨᱚᱡᱮᱠᱴ ᱵᱟᱞᱮ ᱠᱷᱚᱡᱚᱜ ᱠᱟᱱᱟ᱾ ᱱᱚᱣᱟ ᱢᱟᱲᱟᱝ ᱡᱟᱦᱟᱸ ᱯᱨᱚᱡᱮᱠᱴ ᱚᱞᱨᱮᱰᱤ ᱦᱩᱭ ᱠᱟᱱᱟ PPSP ᱧᱩᱛᱩᱢ ᱛᱮ, ᱚᱱᱟ ᱦᱩᱭ ᱠᱟᱛᱮ ᱟᱞᱮ ᱟᱹᱰᱤ ᱜᱟᱱ ᱟᱱᱟᱴ ᱨᱮᱞᱮ ᱯᱟᱲᱟᱣ ᱠᱟᱱᱟ᱾ ᱚᱱᱟ ᱮᱴᱠᱮᱴᱚᱬᱮ ᱡᱟᱦᱟᱸ ᱠᱚ ᱟᱠᱚ ᱠᱚ ᱢᱮᱱ ᱞᱮᱫᱟ, ᱚᱱᱟ ᱠᱚ ᱢᱤᱫᱴᱟᱝ ᱦᱚᱸ ᱵᱟᱝ, ᱚᱱᱟ ᱠᱚ ᱵᱟᱝ ᱠᱚ ᱯᱩᱨᱟᱹᱣ ᱠᱟᱫᱟ᱾ ᱮᱵᱚᱝ ᱡᱟᱨ ᱡᱚᱱᱱᱚ ᱱᱚᱣᱟ ᱠᱷᱚᱛᱤ ᱦᱩᱭᱩᱜ ᱠᱟᱱ ᱛᱟᱞᱮᱭᱟ ᱵᱤᱨ ᱨᱮᱱᱟᱜ ᱡᱟᱦᱟᱸ, ᱢᱟᱱᱮ ᱡᱟᱦᱟᱸ ᱫᱩᱨᱤᱵᱽ ᱠᱚ ᱢᱮᱱᱟᱜᱼᱟ, ᱮᱵᱚᱝ ᱰᱟᱝᱨᱤ ᱢᱮᱨᱚᱢ ᱡᱟᱦᱟᱸ ᱟᱹᱛᱤᱧ ᱨᱮᱱᱟᱜ, ᱟᱨ ᱢᱟᱨᱟᱝ, ᱡᱚᱛᱚ ᱠᱷᱚᱱ ᱢᱟᱨᱟᱝ ᱫᱚ ᱦᱩᱭᱩᱜ ᱠᱟᱱᱟ ᱱᱚᱜᱼᱚᱭ ᱡᱮ ᱢᱟᱨᱟᱝ ᱵᱩᱨᱩ ᱵᱚᱸᱜᱟ ᱛᱷᱟᱱ ᱢᱮᱱᱟᱜᱼᱟ, ᱚᱱᱟ ᱠᱚ ᱡᱚᱛᱚ ᱫᱷᱟᱥᱟᱣ ᱱᱟᱥᱟᱜᱼᱟ, ᱵᱟᱹᱭᱦᱟᱹᱲ ᱠᱷᱮᱛ ᱫᱷᱟᱥᱟᱣ ᱱᱟᱥᱟᱜᱼᱟ, ᱟᱨᱦᱚᱸ ᱟᱵᱚᱣᱟᱜ ᱡᱟᱦᱮᱨ ᱠᱚ, ᱥᱩᱛᱟᱱ ᱴᱟᱺᱰᱤ ᱠᱚ ᱥᱚᱵ ᱢᱟᱞᱚᱴᱚᱜᱼᱟ᱾ ᱚᱱᱟ ᱵᱚᱫᱚᱞ ᱫᱚ ᱢᱟᱱᱮ ᱯᱨᱚᱡᱮᱠᱴ ᱵᱟᱞᱮ ᱪᱟᱹᱭ ᱠᱟᱱᱟ᱾ ᱢᱩᱪᱟᱹᱫ ᱨᱮ ᱚᱸᱰᱮ ᱨᱮᱱ ᱮᱰᱩᱠᱮᱴᱮᱰ ᱦᱚᱲ ᱠᱳᱞᱠᱟᱛᱟ ᱦᱟᱭᱠᱳᱨᱴ ᱨᱮ ᱱᱚᱣᱟ ᱮᱜᱮᱱᱥᱴ ᱨᱮᱠᱚ ᱠᱮᱥ ᱠᱮᱜᱼᱟ᱾ ᱯᱳᱭᱞᱳ ᱵᱟᱨ ᱦᱟᱭᱠᱳᱨᱴ ᱨᱟᱭ ᱮ ᱮᱢᱟᱜ ᱠᱚᱣᱟ ᱡᱮ ᱱᱚᱣᱟ ᱫᱚ ᱯᱩᱨᱟᱹ ᱜᱮ ᱤᱞᱤᱜᱮᱞᱤ ᱵᱷᱟᱵᱮ ᱯᱨᱚᱡᱮᱠᱴ ᱵᱮᱱᱟᱜ ᱠᱟᱱᱟ᱾ DM ᱦᱚᱸ ᱥᱚᱠᱛᱚ ᱠᱚ ᱮᱠᱥᱮᱱ ᱠᱮᱫᱮᱭᱟ᱾ ᱤᱱᱟᱹ ᱠᱷᱟᱹᱛᱤᱨ ᱯᱨᱚᱡᱮᱠᱴ ᱨᱮᱱᱟᱜ ᱠᱟᱹᱢᱤ ᱦᱚᱸ ᱯᱮᱱᱰᱤᱝ ᱨᱮᱜᱮ ᱛᱟᱦᱮᱸᱭᱮᱱᱟ᱾ ᱱᱩᱱᱟᱹᱜ ᱠᱤᱪᱷᱩ ᱯᱨᱚᱵᱞᱮᱢ ᱠᱷᱟᱹᱛᱤᱨ Ministry of Environment, Forest and Climate Change ᱱᱩᱭ ᱦᱚᱸ ᱵᱟᱫᱽᱫᱷᱚ ᱦᱚᱭᱮ 13th October 2022 ᱦᱤᱞᱳᱜ ᱯᱷᱚᱨᱮᱥᱴ ᱠᱞᱤᱭᱟᱨᱮᱱᱥ ᱱᱳᱴᱤᱥ ᱮ ᱡᱟᱹᱨᱤ ᱞᱮᱫᱼᱟ ᱡᱮ ᱟᱡᱳᱫᱤᱭᱟᱹ ᱨᱮᱱᱟᱜ ᱥᱟᱱᱟᱢ ᱯᱨᱚᱥᱮᱥ ᱯᱷᱟᱥᱴ ᱨᱤᱥᱚᱞᱵᱷ ᱦᱩᱭᱩᱜᱼᱟ᱾ ᱢᱮᱱᱠᱷᱟᱱ ᱱᱚᱣᱟ ᱴᱟᱨᱢᱥ ᱠᱚ ᱰᱤᱱᱟᱭ ᱠᱟᱛᱮ ᱯᱟᱨᱚᱢᱮᱱ ᱡᱩᱱ ᱢᱟᱱᱛᱷ ᱨᱮᱱᱟᱜ 7th, 13th and 15th 2023 ᱦᱤᱞᱳᱜ ᱫᱟᱨᱮ ᱢᱟᱜ ᱟᱨ ᱰᱮᱢ ᱵᱮᱱᱟᱣ ᱨᱮᱱᱟᱜ ᱯᱮᱭᱟ ᱴᱮᱱᱰᱟᱨ ᱱᱳᱴᱤᱥ ᱮ ᱡᱟᱹᱨᱤ ᱠᱮᱫᱼᱟ state government. How is this possible? West Bengal ᱨᱮ ᱠᱤ ᱨᱟᱡᱽᱛᱚᱱᱛᱨᱚ ᱪᱟᱞᱟᱜ ᱠᱟᱱᱟ? ᱡᱟᱦᱟᱱᱟᱜ ᱜᱮ ᱥᱚᱨᱠᱟᱨᱮ ᱢᱚᱱᱮᱭᱮᱫᱟᱭ ᱚᱱᱟ ᱜᱮ ᱠᱚᱨᱟᱣ ᱫᱟᱭ᱾ ᱱᱤᱛᱚᱜ ᱫᱚᱵᱚᱱ ᱵᱟᱰᱟᱭ ᱞᱮᱜᱮ ᱱᱚᱣᱟ ᱯᱨᱚᱡᱮᱠᱴ ᱦᱩᱭ ᱞᱮᱱᱠᱷᱟᱱ ᱪᱮᱫ ᱪᱮᱫ ᱯᱨᱚᱵᱞᱮᱢᱥ ᱠᱚ ᱦᱩᱭ ᱫᱟᱲᱮᱭᱟᱜᱼᱟ᱾ ᱯᱷᱟᱨᱥᱴ ᱚᱯᱷ ᱚᱞ, ᱚᱸᱰᱮ ᱨᱮᱱ ᱦᱚᱲ ᱠᱚ ᱵᱷᱤᱴᱟᱹ ᱪᱷᱟᱰᱟᱜᱼᱟ᱾ ᱥᱮᱠᱮᱱᱰ ᱫᱚ ᱦᱩᱭᱩᱜ ᱠᱟᱱᱟ, ᱚᱱᱟ ᱮᱨᱤᱭᱟ ᱠᱚᱨᱮᱱ ᱵᱤᱨ ᱨᱮ ᱢᱮᱱᱟᱜ ᱟᱠᱟᱱ ᱦᱟᱡᱟᱨ ᱦᱟᱡᱟᱨ ᱡᱤᱵᱽ ᱡᱤᱭᱟᱹᱞᱤ ᱨᱮᱸᱜᱮᱡ ᱛᱮᱠᱚ ᱜᱩᱡᱩᱜᱼᱟ᱾ ᱱᱚᱣᱟ ᱠᱷᱟᱹᱛᱤᱨ ᱫᱷᱟᱹᱨᱛᱤ ᱨᱮᱱᱟᱜ ᱤᱠᱳᱥᱤᱥᱴᱮᱢ ᱨᱮ ᱟᱹᱰᱤ ᱢᱟᱨᱟᱝ ᱤᱢᱯᱮᱠᱴ ᱥᱤᱨᱡᱟᱹᱜᱼᱟ᱾ ᱛᱷᱟᱨᱰ ᱫᱚ ᱦᱩᱭᱩᱜ ᱠᱟᱱᱟ, ᱵᱟᱰᱟᱭ ᱧᱟᱢᱚᱜ ᱠᱟᱱᱟ ᱠᱤ ᱚᱱᱟ ᱯᱨᱚᱡᱮᱠᱴ ᱠᱚᱨᱟᱣ ᱞᱟᱹᱜᱤᱫ ᱢᱤᱱᱤᱢᱟᱢ 5 ᱞᱟᱠᱷᱥ ᱫᱟᱨᱮ ᱠᱚ ᱢᱟᱜ ᱪᱟᱵᱟᱭᱟ᱾ ᱛᱟᱨ ᱢᱟᱱᱮ ᱯᱮ ᱵᱩᱡᱽ ᱫᱟᱲᱮᱭᱟᱜ ᱠᱟᱱᱟ ᱡᱮ ᱤᱱᱵᱷᱟᱭᱨᱚᱱᱢᱮᱱᱴ ᱟᱨ ᱠᱞᱟᱭᱢᱮᱴ ᱪᱮᱛᱟᱱ ᱪᱮᱫ ᱟᱥᱟᱨ ᱦᱮᱡ ᱫᱟᱲᱮᱭᱟᱜᱼᱟ᱾ ᱯᱷᱳᱨᱛᱷ ᱫᱚ ᱦᱩᱭᱩᱜ ᱠᱟᱱᱟ, ᱟᱡᱳᱫᱤᱭᱟᱹ ᱵᱩᱨᱩ ᱨᱮ ᱢᱮᱱᱟᱜ ᱟᱠᱟᱱ 90% ᱯᱚᱯᱩᱞᱮᱥᱚᱱ ᱜᱮ ᱵᱤᱨ ᱪᱮᱛᱟᱱ ᱠᱚ ᱰᱤᱯᱮᱱᱰ ᱜᱮᱭᱟ᱾ ᱵᱤᱨ ᱨᱮᱱᱟᱜ ᱥᱟᱦᱟᱱ ᱥᱟᱠᱟᱢ ᱦᱮᱴᱮᱡ ᱠᱟᱛᱮ ᱜᱷᱟᱨᱚᱸᱡᱽ ᱠᱚ ᱪᱟᱞᱟᱣ ᱫᱟ᱾ 5 ᱞᱟᱠᱷᱥ ᱫᱟᱨᱮ ᱠᱚ ᱢᱟᱜ ᱪᱟᱵᱟ ᱞᱮᱱᱠᱷᱟᱱ ᱱᱩᱠᱩ ᱦᱚᱲᱟᱜ ᱨᱩᱡᱤ ᱨᱳᱡᱽᱜᱟᱨ ᱪᱟᱵᱟ ᱫᱟᱲᱮᱭᱟᱜᱼᱟ᱾ ᱯᱷᱤᱯᱛᱷ ᱤᱢᱯᱚᱨᱴᱮᱱᱴ ᱫᱚ ᱦᱩᱭᱩᱜ ᱠᱟᱱᱟ, ᱱᱚᱣᱟ ᱟᱡᱳᱫᱤᱭᱟᱹ ᱵᱩᱨᱩ ᱨᱮᱜᱮ ᱢᱮᱱᱟᱜ ᱟᱠᱟᱫᱟ ᱥᱩᱛᱟᱹᱱ ᱴᱟᱺᱰᱤ, ᱞᱚ ᱢᱚᱦᱚᱞ, ᱢᱟᱨᱟᱝ ᱵᱩᱨᱩ ᱦᱤᱞᱥ, ᱟᱭᱢᱟ ᱡᱟᱦᱮᱨ ᱛᱷᱟᱱ᱾ ᱱᱚᱣᱟ ᱥᱟᱱᱟᱢᱟᱜ ᱜᱮ ᱦᱩᱭᱩᱜ ᱠᱟᱱᱟ ᱟᱵᱚ ᱥᱟᱱᱛᱟᱲ ᱠᱚᱣᱟᱜ ᱢᱤᱫ ᱟᱹᱰᱤ ᱢᱟᱨᱟᱝ ᱟᱭᱰᱮᱱᱴᱤᱴᱤ᱾ ᱡᱟᱦᱟᱸ ᱞᱮᱠᱟ ᱵᱤᱨ ᱵᱩᱨᱩ ᱢᱟᱜ ᱯᱷᱟᱨᱪᱟ ᱠᱟᱛᱮ ᱜᱚᱵᱷᱚᱨᱱᱢᱮᱱᱴ ᱯᱨᱚᱡᱮᱠᱴ ᱵᱮᱱᱟᱣ ᱥᱴᱟᱨᱴ ᱟᱠᱟᱫᱟᱭ, ᱢᱤᱫ ᱫᱤᱱ ᱫᱚ ᱟᱵᱚᱣᱟᱜ ᱪᱤᱨᱟᱪᱚᱨᱤᱛᱚ ᱱᱚᱣᱟ ᱥᱯᱚᱴ ᱠᱚᱦᱚᱸ ᱫᱷᱚᱝᱥᱚ ᱫᱟᱲᱮᱭᱟᱜᱼᱟ᱾ ᱫᱮᱞᱟ ᱛᱚᱵᱮ ᱥᱟᱱᱟᱢ ᱠᱚ ᱫᱷᱚᱨᱢᱚ ᱵᱚᱨᱱᱚ ᱦᱤᱲᱤᱧ ᱠᱟᱛᱮ ᱢᱤᱫ ᱡᱳᱴ ᱠᱟᱛᱮ ᱜᱚᱱᱚᱛᱟᱱᱛᱨᱤᱠ ᱵᱷᱟᱵᱮ ᱱᱚᱣᱟ ᱯᱨᱚᱡᱮᱠᱴ ᱵᱚᱱ ᱟᱴᱚᱠᱟ, ᱟᱡᱳᱫᱤᱭᱟᱹ ᱵᱩᱨᱩ ᱵᱚᱱ ᱵᱟᱧᱪᱟᱣᱟ, ᱫᱷᱟᱹᱨᱛᱤ ᱨᱮᱱᱟᱜ ᱠᱞᱟᱭᱢᱮᱴ ᱵᱟᱝ ᱵᱚᱱ ᱪᱮᱧᱡᱽ ᱦᱚᱪᱚᱣᱟᱜᱼᱟ, ᱱᱚᱰᱮ ᱨᱮᱱ ᱠᱷᱮᱨᱣᱟᱞ ᱦᱚᱯᱚᱱ ᱠᱚᱵᱚᱱ ᱵᱟᱧᱪᱟᱣ ᱠᱚᱣᱟ᱾ ᱤᱧ ᱫᱩᱧ ᱢᱚᱱᱮᱭᱟ ᱟᱡᱳᱫᱤᱭᱟᱹ ᱵᱩᱨᱩ ᱤᱫᱤ ᱠᱟᱛᱮ ᱥᱟᱱᱟᱢ ᱠᱚᱜᱮ ᱮᱣᱟᱨ ᱛᱟᱦᱮᱱ ᱞᱟᱹᱠᱛᱤ ᱠᱟᱱ ᱛᱟᱵᱚᱱᱟ᱾ ᱚᱱᱟ ᱠᱷᱟᱹᱛᱤᱨ ᱱᱚᱣᱟ ᱵᱷᱤᱰᱤᱭᱳ ᱡᱟᱹᱥᱛᱤ ᱡᱟᱹᱥᱛᱤ ᱥᱮᱭᱟᱨ ᱛᱟᱵᱚᱱ ᱯᱮ᱾ ᱱᱚᱝᱠᱟᱱᱟᱜ ᱠᱟᱹᱢᱤ ᱦᱚᱨᱟ ᱠᱚ ᱠᱚᱱᱴᱤᱱᱤᱭᱩ ᱤᱫᱤ ᱞᱟᱹᱜᱤᱫ ᱤᱧ ᱯᱮ ᱰᱳᱱᱮᱴ ᱫᱟᱲᱮᱭᱟᱹᱧᱟ᱾ ᱱᱚᱣᱟ ᱫᱚ ᱤᱧᱟᱹᱜ UPI ID ᱠᱟᱱᱟ᱾ ᱢᱟ ᱛᱚᱵᱮ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ᱾ ᱥᱟᱱᱟᱢ ᱠᱚᱜᱮ ᱥᱟᱹᱜᱩᱱ ᱡᱚᱦᱟᱨ᱾